ᱟᱢ ᱞᱮᱠᱟ ᱜᱮᱢ ᱛᱟᱲᱟᱢ ᱦᱚᱪᱚᱭᱮᱫ ᱠᱤᱱᱟ ᱪᱷᱮᱢᱮᱠ ᱪᱷᱮᱢᱮᱠ᱾ ᱜᱩᱰ ᱢᱚᱨᱱᱤᱝ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱡᱷᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱱᱤᱛᱚᱜ ᱫᱚ ᱢᱩᱱᱜᱟᱹ ᱟᱲᱟᱜ ᱤᱧ ᱦᱚᱫ ᱞᱟᱹᱜᱤᱫᱼᱟ᱾ ᱛᱮᱦᱮᱧ ᱫᱚ ᱪᱮᱫᱟᱜ ᱥᱮ ᱢᱩᱱᱜᱟᱹ ᱟᱲᱟᱜ ᱱᱟᱦᱟᱜ ᱩᱛᱩ ᱦᱩᱭᱩᱜᱼᱟ, ᱢᱩᱱᱜᱟᱹ ᱟᱲᱟᱜ ᱟᱨ ᱵᱤᱞᱟᱹᱛᱤ᱾ ᱦᱳᱭ, ᱧᱮᱞ ᱫᱟᱲᱮᱭᱟᱜ ᱠᱟᱱᱟ ᱯᱮ᱾ ᱱᱤᱛᱚᱜ ᱫᱚ ᱦᱚᱫᱟᱹᱧ ᱱᱤᱭᱟᱹ ᱱᱟᱦᱟᱜ᱾ ᱦᱳᱭ, ᱱᱚᱜᱼᱚᱭ ᱢᱩᱱᱜᱟᱹ ᱟᱲᱟᱜ ᱤᱧ ᱦᱚᱫᱮᱜᱼᱟ᱾ ᱟᱨ ᱵᱤᱞᱟᱹᱛᱤ ᱥᱟᱞᱟᱜ ᱩᱛᱩ ᱦᱩᱭᱩᱜᱼᱟ ᱱᱤᱛᱚᱜ ᱫᱚ᱾ ᱱᱮᱛᱟᱨ ᱫᱤᱱᱟᱜ ᱢᱩᱱᱜᱟᱹ ᱟᱲᱟᱜ ᱫᱚ ᱟᱹᱰᱤ ᱥᱚᱠᱛᱚ ᱜᱮ ᱥᱤᱵᱤᱞᱟ, ᱵᱟᱦᱟᱜ ᱞᱟᱹᱜᱤᱫᱼᱟ ᱥᱮ᱾ ᱜᱚᱲᱚ ᱞᱮᱠᱷᱟᱱ ᱞᱚᱜᱚᱱ ᱦᱩᱭᱩᱜᱼᱟ᱾ ᱚᱱᱟ ᱫᱚ ᱠᱩᱲᱤ ᱦᱚᱯᱚᱱᱟᱜ ᱠᱟᱹᱢᱤ ᱠᱟᱱᱟ ᱥᱮ? ᱦᱮᱸ, ᱡᱚᱢ ᱢᱟᱛᱚ ᱡᱚᱛᱚ ᱦᱚᱲ ᱜᱮᱵᱚ ᱡᱚᱢᱟ ᱥᱮ᱾ ᱡᱚᱢ ᱛᱮᱫ ᱵᱚ ᱡᱚᱢᱟ, ᱩᱛᱩ ᱪᱚᱸᱫᱟ ᱫᱚ ᱟᱢ ᱜᱮᱢ ᱪᱚᱸᱫᱟᱭᱟ ᱦᱟᱸᱜ᱾ ᱢᱟᱥᱮ, ᱟᱨ ᱦᱟᱲᱟᱢᱟᱜ ᱫᱚ ᱢᱮᱥᱟᱭᱟ? ᱚᱱᱟ ᱠᱚ ᱦᱟᱲᱟᱢ ᱫᱚ ᱟᱹᱰᱤ ᱢᱮᱨᱚᱢ ᱞᱮᱠᱟᱢ ᱠᱷᱟᱣᱟᱭᱮᱫ ᱵᱚᱱ ᱫᱚ, ᱟᱹᱰᱤ ᱨᱩᱠᱟ ᱥᱩᱠᱟ᱾ ᱢᱮᱨᱚᱢ ᱚᱱᱟ ᱵᱟᱠᱚ ᱡᱚᱢᱟ, ᱤᱭᱟᱹ ᱫᱚ, ᱦᱟᱲᱟᱢᱟᱜ ᱫᱚ᱾ ᱟᱢ ᱜᱮᱢ ᱟᱹᱜᱩ ᱟᱠᱟᱫ ᱛᱟᱞᱟᱝ ᱫᱚ ᱱᱚᱝᱠᱟᱱᱟᱜ᱾ ᱤᱧ ᱫᱚ ᱡᱟᱦᱟᱱᱟᱜ ᱮᱢ ᱟᱹᱜᱩ ᱟᱠᱟᱫᱤᱧ, ᱚᱱᱠᱟᱱᱟᱜ ᱜᱤᱧ ᱵᱮᱱᱟᱣ ᱟᱠᱟᱫ ᱛᱟᱢᱟ᱾ ᱡᱟᱦᱟᱱᱟᱜ ᱜᱮ, ᱟᱨ ᱤᱧᱤᱧ ᱵᱮᱱᱟᱣ ᱞᱮᱠᱷᱟᱱ ᱫᱚ ᱥᱤᱵᱤᱞᱚᱜ ᱜᱮᱫᱚ᱾ ᱦᱚᱸ, ᱞᱚᱠᱠᱷᱤ ᱠᱟᱱ ᱫᱚᱢ᱾ ᱤᱧ ᱫᱚ ᱱᱤᱛᱚᱜ ᱫᱚ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤᱜᱼᱟ᱾ ᱟᱲᱟᱜ ᱦᱚᱫ ᱦᱩᱭᱟᱹᱧ ᱟᱨ ᱫᱟᱹᱛᱟᱹᱱᱤᱜ ᱤᱧ ᱢᱟᱲᱟᱝ, ᱤᱱᱟᱹ ᱯᱚᱨᱮ ᱩᱛᱩ ᱪᱚᱸᱫᱟ ᱦᱩᱭᱩᱜᱼᱟ᱾ ᱜᱟᱛᱮ ᱠᱚ, ᱱᱤᱛᱚᱜ ᱫᱚ ᱦᱩᱲᱩ ᱞᱮ ᱢᱟᱰᱟᱭᱮᱜᱼᱟ᱾ ᱫᱟᱞ ᱫᱚᱞᱮ ᱪᱟᱵᱟ ᱟᱠᱟᱜᱼᱟ, ᱱᱤᱛᱚᱜ ᱫᱚ ᱦᱩᱲᱩ ᱢᱟᱰᱟ ᱪᱟᱞᱟᱜ ᱠᱟᱱ ᱛᱟᱞᱮᱭᱟ᱾ ᱠᱷᱟᱹᱨᱟᱹᱭ ᱫᱚ ᱚᱫᱟ ᱚᱫᱟ ᱫᱷᱟᱨᱟ ᱜᱮᱭᱟ, ᱛᱚ ᱚᱸᱰᱮ ᱫᱚ ᱵᱟᱞᱮ ᱢᱟᱰᱟᱭᱮᱫ ᱛᱟᱦᱮᱸ, ᱠᱩᱞᱦᱤ ᱨᱮᱞᱮ ᱢᱟᱰᱟᱭᱮᱜᱼᱟ᱾ ᱱᱚᱜᱼᱚ ᱱᱚᱝᱠᱟ ᱵᱟᱹᱦᱩᱭ ᱢᱟᱰᱟᱭᱮᱜᱼᱟ᱾ ᱪᱩᱯᱤ ᱨᱮᱜᱮᱢ ᱫᱟᱞᱮ ᱠᱟᱱ ᱫᱚ᱾ ᱱᱤᱭᱟᱹ ᱫᱚ ᱦᱚᱴᱟ ᱠᱮᱫ ᱛᱟᱞᱮᱭᱟᱭ᱾ ᱤᱧ ᱫᱚ ᱫᱟᱞᱮᱫ ᱠᱤᱱ ᱨᱮᱦᱚᱸ ᱵᱟᱹᱠᱤᱱ ᱪᱟᱞᱟᱜ ᱠᱟᱱᱟ, ᱟᱫᱚ ᱵᱤᱱᱟᱹ ᱫᱟᱞ ᱛᱮ ᱨᱮᱦᱚᱸ ᱠᱤᱱ ᱪᱟᱞᱟᱜ ᱠᱟᱱ ᱛᱟᱦᱮᱸᱫ᱾ ᱯᱷᱮᱪᱮᱫ ᱯᱷᱮᱪᱮᱫ ᱫᱟᱞ ᱫᱚ ᱚᱱᱟ ᱦᱟᱴᱟᱜ ᱜᱩᱢᱤᱫ ᱞᱮᱠᱟ ᱚᱱᱠᱟ ᱛᱮ ᱰᱟᱹᱝᱨᱤ ᱠᱚ ᱪᱟᱞᱟᱜᱼᱟ ᱵᱟᱝ? ᱡᱚᱢ ᱠᱤᱱ ᱰᱷᱮᱨᱮᱜᱼᱟ ᱰᱟᱹᱝᱨᱤ, ᱠᱟᱹᱢᱤ ᱫᱚᱧ ᱠᱚᱢᱮᱜᱼᱟ᱾ ᱟᱢ ᱞᱮᱠᱟ ᱜᱮᱢ ᱛᱟᱲᱟᱢ ᱦᱚᱪᱚᱭᱮᱫ ᱠᱤᱱᱟ ᱪᱷᱮᱢᱮᱠ ᱪᱷᱮᱢᱮᱠ᱾ ᱟᱹᱠᱤᱱ ᱛᱮᱜᱮ ᱪᱟᱞᱟᱜ ᱜᱮ ᱠᱤᱱ ᱪᱟᱞᱟᱜ ᱠᱟᱱᱟ᱾ ᱪᱷᱮᱢᱮᱠ ᱛᱟᱲᱟᱢ ᱥᱮ ᱢᱟᱰᱟ ᱨᱮ? ᱟᱯᱮ ᱚᱱᱛᱮ ᱫᱚ ᱟᱞᱚᱢ ᱪᱟᱞᱟᱜᱼᱟ᱾ ᱩᱱᱟᱹᱜ ᱠᱷᱟᱛᱨᱟᱢ ᱫᱟᱲᱮᱭᱟᱜᱼᱟ ᱵᱮᱴᱟ ᱟᱢ ᱫᱚ᱾ ᱮ ᱵᱮᱴᱟ, ᱦᱤᱡᱩᱜ ᱢᱮᱥᱮ ᱱᱚᱰᱮ᱾ ᱱᱚᱰᱮ ᱦᱮᱡ ᱞᱮᱱ ᱛᱟᱞᱟᱝ ᱢᱮ᱾ ᱢᱤᱫᱴᱤᱡ ᱠᱟᱛᱷᱟ ᱞᱟᱹᱭ ᱛᱟᱞᱟᱝ ᱢᱮ, ᱦᱤᱡᱩᱜ ᱢᱮᱥᱮ᱾ ᱢᱤᱫ ᱵᱟᱨ ᱠᱟᱛᱷᱟ᱾ ᱦᱤᱡᱩᱜ ᱢᱮᱭᱟ᱾ ᱫᱩᱨᱜᱟᱹ ᱢᱟᱨᱟᱝ ᱵᱩᱨᱩ, ᱤᱧ ᱢᱟᱪᱟᱞ ᱢᱟᱱᱰᱤ ᱠᱟᱹᱱᱟᱹᱧ ᱧᱩᱛᱩᱢ ᱛᱤᱧ᱾ ᱪᱮᱫ ᱮᱢ ᱪᱤᱠᱟᱹᱭᱮᱫᱼᱟ ᱱᱤᱛᱚᱜ ᱫᱚ? ᱠᱟᱹᱢᱤ ᱠᱟᱹᱱᱟᱹᱧ᱾ ᱪᱮᱫ ᱮᱢ ᱠᱟᱹᱢᱤ ᱠᱟᱱᱟ? ᱦᱮᱸ, ᱢᱟᱰᱟ ᱦᱚᱪᱚᱭᱮᱫ ᱢᱮᱭᱟ ᱠᱚ? ᱯᱟᱹᱦᱤᱞ ᱟᱹᱰᱤ ᱟᱸᱴ ᱠᱚ ᱜᱚᱰ ᱦᱚᱪᱚ ᱞᱮᱱ ᱛᱟᱦᱮᱸᱫᱼᱟ᱾ ᱚᱱᱟ ᱫᱚ ᱦᱩᱲᱩ ᱠᱚ ᱞᱟᱴᱷᱟ ᱠᱚᱜᱼᱟ ᱛᱚ, ᱚᱱᱟ ᱠᱚ ᱡᱚᱫ ᱟᱹᱜᱩ ᱠᱚᱣᱟ᱾ ᱰᱟᱝᱨᱤ ᱦᱚᱸ ᱯᱷᱟᱱᱜᱟᱨ ᱠᱤᱱ ᱵᱩᱡᱷᱟᱹᱣᱟ᱾ ᱛᱮᱦᱮᱧᱟᱜ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱫᱩᱲᱩᱵ ᱦᱩᱭ ᱠᱟᱱᱟ, ᱛᱚ ᱡᱟᱹᱯᱤᱫ ᱞᱟᱹᱜᱤᱫ ᱟᱞᱮ ᱱᱟᱦᱟᱜ᱾ ᱱᱮᱛᱟᱨ ᱵᱮᱴᱟ ᱟᱡ ᱵᱟᱵᱟ ᱯᱮ ᱧᱮᱞ ᱫᱟᱲᱮᱭᱟᱭ ᱠᱟᱱᱟ ᱚᱱᱛᱮ ᱨᱮ᱾ ᱟᱨ ᱯᱮᱢᱯᱟᱥ ᱥᱟᱵ ᱟᱠᱟᱫ ᱵᱮᱴᱟ ᱵᱟᱠᱷᱨᱟ᱾ ᱧᱮᱞᱮᱫ ᱜᱮᱭᱟ ᱯᱮ, ᱯᱮᱢᱯᱟᱥ ᱛᱟᱭ ᱵᱮᱴᱟ ᱵᱟᱠᱷᱨᱟ ᱞᱤᱧ ᱥᱟᱵ ᱟᱠᱟᱫᱼᱟ᱾ ᱱᱤᱛᱚᱜ ᱚᱱᱟ ᱞᱤᱧ ᱦᱚᱨᱚᱜ ᱮᱭᱟ, ᱠᱟᱨᱚᱱ ᱫᱟᱜ ᱯᱚᱴᱚᱢᱚᱜᱼᱟ ᱧᱤᱫᱟᱹ ᱱᱟᱦᱟᱜ᱾ ᱫᱟᱜ ᱯᱚᱴᱚᱢᱚᱜᱼᱟ᱾ ᱟᱨ ᱵᱮᱴᱟ ᱫᱚ ᱡᱟᱹᱯᱤᱫᱮᱜᱼᱟ᱾ ᱡᱟᱹᱯᱤᱫ ᱥᱟᱱᱟᱭᱮ ᱠᱟᱱᱟ ᱟᱫᱚ᱾ ᱴᱷᱤᱠ ᱜᱮᱭᱟ ᱛᱚᱵᱮ, ᱜᱩᱰ ᱱᱟᱭᱤᱴ, ᱵᱟᱭ ᱵᱟᱭ᱾